ᱮ ᱪᱩᱢᱠᱤ᱾ ᱪᱮᱫ? ᱟᱫᱚ ᱪᱮᱫᱟᱜ ᱩᱱᱟᱹᱜ ᱮᱢ ᱵᱤᱞᱚᱢ ᱠᱮᱜᱼᱟ ᱢᱟᱥᱮ? ᱟᱫᱚᱧ ᱥᱟᱡᱟᱜ ᱠᱟᱱ ᱛᱟᱦᱮᱸᱫ ᱥᱮ ᱚᱱᱟᱛᱮ᱾ ᱥᱟᱡᱟᱜ ᱠᱟᱱ ᱛᱟᱦᱮᱸᱫ ᱤᱧ᱾ ᱤᱧ ᱦᱟᱱᱮ ᱦᱟᱱᱛᱮ ᱨᱮ ᱟᱹᱰᱤ ᱜᱷᱟᱹᱲᱤᱡ ᱤᱧ ᱛᱟᱦᱮᱸ ᱠᱟᱱᱟ᱾ ᱥᱟᱹᱨᱤ ᱥᱮ? ᱟᱫᱚ ᱚᱱᱛᱮ ᱠᱷᱚᱱᱮᱢ ᱞᱟᱹᱭ ᱠᱮᱫ ᱠᱷᱟᱹᱛᱤᱨ ᱥᱮ ᱱᱚᱛᱮᱧ ᱦᱮᱡ ᱮᱱᱟ, ᱵᱟᱠᱷᱟᱡ ᱤᱧ ᱫᱚ ᱚᱱᱛᱮ ᱨᱮᱜᱮᱧ ᱨᱚᱯᱚᱲ ᱠᱚᱜᱼᱟ᱾ ᱚᱱᱛᱮ ᱨᱮᱫᱚ ᱪᱮᱫᱟᱜ ᱮᱢ ᱢᱟᱱᱟ ᱠᱤᱫᱤᱧ ᱛᱮ? ᱚᱱᱛᱮ ᱨᱮ ᱵᱟᱝ? ᱦᱮᱸ? ᱚᱱᱛᱮ ᱨᱮᱫᱚ ᱵᱚᱛᱚᱨ ᱫᱷᱟᱨᱟ ᱜᱤᱧ ᱵᱩᱡᱷᱟᱹᱣᱮᱫᱼᱟ᱾ ᱵᱚᱛᱚᱨ ᱫᱷᱟᱨᱟ, ᱩᱱᱤ ᱟᱯᱮᱭᱤᱡ ᱦᱟᱲᱟᱢᱮ ᱥᱮᱱ ᱮᱢᱟᱱᱚᱜᱼᱟᱭ᱾ ᱦᱳᱭ᱾ ᱩᱱᱤ ᱫᱚᱭ ᱯᱟᱸᱡᱟ ᱵᱟᱲᱟ ᱢᱮᱭᱟ ᱜᱚᱴᱟ᱾ ᱜᱚᱴᱟᱭ ᱯᱟᱸᱡᱟ ᱵᱟᱲᱟᱧᱟ᱾ ᱚ, ᱟᱞᱚᱢ ᱵᱚᱛᱚᱨᱚᱜᱼᱟ, ᱵᱩᱡᱷᱟᱹᱣ? ᱟᱞᱚᱢ ᱵᱚᱛᱚᱨᱚᱜᱼᱟ, ᱤᱧ ᱢᱤᱱᱟᱹᱧ ᱫᱚ᱾ ᱱᱤᱛᱚᱜ ᱫᱚ ᱢᱮᱱᱟᱢ ᱫᱚ᱾ ᱟᱞᱚᱢ ᱵᱚᱛᱚᱨᱚᱜᱼᱟ, ᱱᱚᱸᱰᱮ ᱦᱚᱸ ᱩᱠᱩ ᱪᱩᱠᱩ ᱫᱩᱞᱟᱹᱲ ᱢᱟ ᱜᱟᱱᱚᱜ ᱜᱮᱭᱟ ᱥᱮ? ᱦᱳᱭ᱾ ᱮ ᱪᱩᱢᱠᱤ᱾ ᱪᱮᱫ? ᱮ ᱪᱩᱢᱠᱤ᱾ ᱛᱮᱦᱮᱧ ᱫᱚ ᱦᱩᱭᱱᱟ, ᱛᱮᱦᱮᱧ ᱫᱚ ᱠᱷᱩᱵ ᱨᱟᱹᱥᱠᱟᱹᱧ ᱵᱩᱡᱷᱟᱹᱣᱮᱫᱼᱟ᱾ ᱤᱧ ᱦᱚᱸ ᱫᱚᱢᱮ ᱨᱟᱹᱥᱠᱟᱹᱧ ᱵᱩᱡᱷᱟᱹᱣᱮᱫᱼᱟ᱾ ᱟᱢᱮᱢ ᱦᱮᱡ ᱮᱱ ᱠᱷᱟᱹᱛᱤᱨ᱾ ᱚᱱᱮ ᱮᱱ ᱦᱤᱞᱳᱜ ᱢᱤᱫ ᱫᱤᱱ ᱢᱟ ᱦᱮᱡ ᱠᱟᱛᱮ ᱤᱧ ᱚᱢᱵᱟᱜ ᱵᱷᱟᱜᱟᱣᱮᱱ ᱛᱤᱧ ᱨᱩᱣᱟᱹᱲ ᱮᱱᱟ, ᱵᱟᱢ ᱚᱰᱚᱠ ᱞᱮᱱᱟ᱾ ᱚᱦᱚ, ᱩᱱᱤ ᱟᱞᱮ ᱦᱟᱲᱟᱢᱮ ᱡᱚᱜᱟᱣ ᱚᱱᱟ ᱠᱷᱟᱹᱛᱤᱨ ᱵᱟᱝ᱾ ᱛᱷᱩ! ᱚᱠᱚᱭᱟ ᱚᱱᱟ ᱠᱩᱰᱟᱹᱢ ᱡᱟᱱᱟᱞᱟ ᱨᱮᱯᱮ ᱠᱷᱟᱯᱟᱭ ᱠᱷᱩᱯᱟᱹᱭᱚᱜ ᱠᱟᱱᱟ? ᱚᱠᱚᱭᱟ? ᱚᱠᱚᱭᱟ? ᱟᱭᱥᱟ᱾ ᱱᱟᱰᱮ ᱦᱚᱸ ᱩᱱᱤ ᱦᱟᱲᱟᱢᱮ ᱦᱮᱡ ᱮᱱᱟ᱾ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ? ᱫᱟᱹᱲ ᱟᱞᱟᱝ᱾ ᱤᱧ ᱫᱚ ᱫᱟᱹᱲᱟ ᱱᱟᱛᱮ᱾ ᱮ ᱪᱩᱢᱠᱤ, ᱪᱩᱢᱠᱤ᱾ ᱪᱮᱫ? ᱦᱟᱲᱟᱢ ᱩᱭᱩᱝ ᱧᱚᱜᱮ ᱢᱮᱥᱮ᱾ ᱨᱩᱣᱟᱹᱲ ᱮᱱᱟᱭ ᱪᱮᱫ ᱪᱚᱝ ᱢᱟᱥᱮ? ᱦᱳᱭ ᱛᱚ, ᱵᱟᱭ ᱧᱮᱞ ᱧᱟᱢᱚᱜ ᱠᱟᱱ ᱫᱚ᱾ ᱨᱩᱣᱟᱹᱲ ᱮᱱᱟ, ᱱᱚᱛᱮ ᱫᱚ ᱵᱟᱭ ᱦᱮᱡ ᱫᱟᱲᱮᱭᱟᱜᱼᱟ᱾ ᱦᱳᱭ᱾ ᱱᱚᱛᱮ ᱫᱚ ᱵᱟᱭ ᱦᱮᱡ ᱫᱟᱲᱮᱭᱟᱜᱼᱟ᱾ ᱫᱮ, ᱱᱚᱸᱰᱮ ᱜᱮᱞᱟᱝ ᱫᱩᱲᱩᱵ ᱞᱮᱱ ᱜᱮ᱾ ᱱᱚᱸᱰᱮ ᱜᱮᱞᱟᱝ ᱨᱚᱯᱚᱲ ᱧᱚᱜᱚᱜᱼᱟ᱾ ᱱᱚᱸᱰᱮ ᱜᱮᱞᱟᱝ ᱨᱚᱯᱚᱲ᱾ ᱮ ᱵᱟᱯ ᱨᱮ, ᱦᱟᱲᱟᱢ ᱭᱟᱭ ᱫᱟᱹᱲ ᱦᱚᱪᱚ ᱠᱤᱫᱤᱧ ᱫᱚᱭ᱾ ᱪᱮᱫ ᱮᱢ ᱞᱟᱹᱭᱟ ᱢᱟᱥᱮ? ᱤᱧ ᱢᱟᱧ ᱛᱷᱟᱨ ᱛᱷᱟᱨᱟᱣ ᱞᱮᱱᱟ᱾ ᱤᱧ ᱦᱚᱧ ᱵᱚᱛᱚᱨ ᱪᱟᱵᱟ ᱞᱮᱱᱟ᱾ ᱤᱧ ᱞᱟᱹᱭᱮᱫ ᱟᱹᱧ, ᱡᱩᱫᱤ ᱦᱟᱸᱜ ᱩᱱᱤ ᱦᱟᱲᱟᱢᱮ ᱥᱟᱵ ᱧᱟᱢ ᱞᱟᱝᱟᱭ ᱥᱮ, ᱯᱩᱨᱟᱹ ᱮᱠᱫᱚᱢᱮ ᱯᱟᱦᱟᱨ ᱩᱛᱟᱹᱨ ᱞᱟᱝᱟᱭ᱾ ᱦᱮᱸ ᱥᱮ? ᱮ ᱜᱩᱰᱞᱩ᱾ ᱦᱮᱸ? ᱢᱤᱫᱴᱤᱡ ᱠᱟᱛᱷᱟᱧ ᱢᱮᱛᱟᱢᱟ᱾ ᱪᱮᱫ ᱠᱟᱛᱷᱟ? ᱞᱟᱹᱭ ᱜᱚᱫ ᱢᱮ ᱢᱟ ᱞᱚᱜᱚᱱ ᱪᱩᱢᱠᱤ᱾ ᱩᱱᱟᱹᱜ ᱡᱳᱨ ᱞᱟᱝ ᱫᱩᱞᱟᱹᱲᱮᱜᱼᱟ᱾ ᱦᱮᱸ᱾ ᱟᱫᱚ ᱟᱯᱮ ᱚᱲᱟᱜ ᱤᱫᱤᱧ ᱢᱮ᱾ ᱟᱞᱮ ᱚᱲᱟᱜ ᱵᱟ? ᱦᱳᱭ᱾ ᱟᱞᱮ ᱚᱲᱟᱜ᱾ ᱫᱚᱢᱮ ᱪᱟᱞᱟᱜ ᱥᱟᱱᱟᱧ ᱠᱟᱱᱟ᱾ ᱪᱮᱫ ᱤᱧ ᱞᱟᱹᱭᱟ? ᱟᱹᱛᱩ ᱥᱟᱹᱜᱟᱹᱭ ᱠᱟᱱᱴᱷᱟᱲ ᱵᱟᱦᱟ, ᱪᱮᱯᱮᱡ ᱥᱟᱱᱟᱧ ᱠᱟᱱᱟ ᱢᱩᱨᱩᱫ ᱵᱟᱦᱟ᱾ ᱢᱩᱨᱩᱫ ᱵᱟᱦᱟ ᱪᱮᱯᱮᱡ ᱥᱟᱱᱟᱭᱮᱫ ᱢᱮᱭᱟ? ᱦᱳᱭ, ᱚᱱᱮ ᱠᱚ ᱞᱟᱹᱭ ᱫᱚ, ᱚᱱᱟ ᱠᱷᱟᱹᱛᱤᱨ ᱤᱧ ᱞᱟᱹᱭᱟᱢ ᱠᱟᱱᱟ᱾ ᱟᱫᱚ ᱚᱲᱟᱜ ᱢᱟᱢ ᱧᱮᱞ ᱠᱟᱜᱼᱟ, ᱟᱫᱚ ᱟᱨᱦᱚᱸ ᱪᱮᱫ ᱚᱲᱟᱜ ᱮᱢ ᱧᱮᱞ ᱛᱮ? ᱪᱮᱫ ᱚᱲᱟᱜ? ᱦᱳᱭ᱾ ᱟᱢ ᱤᱫᱤ ᱠᱟᱛᱮ ᱚᱠᱟ ᱞᱮᱠᱟᱢ ᱫᱚᱦᱚᱧᱟ ᱟᱯᱮ ᱚᱲᱟᱜ ᱨᱮ, ᱟᱨᱦᱚᱸ ᱚᱲᱟᱜ ᱧᱮᱞ ᱠᱟᱛᱮ ᱫᱚ ᱪᱮᱫ? ᱟᱫᱚ ᱟᱹᱛᱩ ᱠᱟᱛᱷᱟ ᱜᱮ ᱫᱚ ᱚᱱᱮᱢ ᱧᱮᱞ ᱠᱟᱜ ᱜᱮ ᱫᱚ ᱟᱞᱮ ᱚᱲᱟᱜ ᱢᱟ᱾ ᱵᱟᱢ ᱤᱫᱤᱧᱟ ᱛᱚ? ᱤᱫᱤ ᱫᱩᱧ ᱤᱫᱤ ᱢᱮᱭᱟ, ᱤᱫᱤ ᱫᱩᱧ ᱤᱫᱤ ᱢᱮᱭᱟ, ᱦᱮᱞᱟ᱾ ᱤᱫᱤ ᱢᱤᱭᱟᱹᱧ ᱛᱤᱥᱚᱜ ᱢᱟᱥᱮ? ᱛᱤᱥᱚᱜ? ᱛᱤᱥᱚᱜ ᱢᱟᱥᱮ? ᱛᱤᱥᱚᱜ? ᱦᱟᱱᱛᱮ ᱠᱷᱚᱱᱤᱧ ᱨᱩᱣᱟᱹᱲ ᱦᱮᱡ ᱞᱮᱱ ᱜᱮ᱾ ᱦᱟᱱᱛᱮ ᱠᱷᱚᱱ? ᱦᱳᱭ᱾ ᱚᱠᱟ ᱵᱟᱹᱫᱽ ᱥᱮᱱ ᱠᱷᱚᱱ? ᱵᱟᱝᱟ, ᱵᱟᱝᱟ, ᱵᱟᱝᱟ᱾ ᱟᱫᱚ? ᱵᱟᱹᱫᱽ ᱥᱮᱱ ᱫᱚ ᱵᱟᱝᱟ᱾ ᱪᱮᱱᱱᱟᱭ ᱠᱟᱹᱢᱤ᱾ ᱪᱮᱱᱱᱟᱭ ᱠᱟᱹᱢᱤᱢ ᱪᱟᱞᱟᱜᱼᱟ? ᱪᱤᱱᱛᱟᱹᱢ ᱵᱩᱡᱷᱟᱹᱣ ᱠᱮᱜᱼᱟ ᱵᱟ? ᱟᱹᱰᱤ ᱪᱤᱱᱛᱟᱹ᱾ ᱪᱮᱱᱱᱟᱭ ᱠᱟᱹᱢᱤ ᱠᱷᱚᱱᱤᱧ ᱦᱮᱡ ᱞᱮᱱ ᱜᱮ ᱢᱤᱫᱴᱟᱝ ᱠᱟᱹᱢᱤᱧ ᱧᱮᱞ ᱠᱟᱜᱼᱟ᱾ ᱦᱩᱭᱱᱟ? ᱡᱩᱨᱤ ᱠᱩᱧ ᱦᱟᱞᱟᱝ ᱵᱟᱲᱟᱭᱟ, ᱟᱹᱰᱤ ᱥᱟᱫᱷᱟ ᱠᱟᱹᱢᱤ᱾ ᱪᱮᱫ ᱚᱱᱠᱟᱢ ᱵᱩᱡᱷᱟᱹᱣ ᱠᱮᱫ ᱫᱚ? ᱡᱩᱨᱤ ᱦᱟᱞᱟᱝ ᱮᱢ ᱪᱟᱞᱟᱜᱼᱟ ᱯᱩᱬᱮ ᱪᱮᱱᱱᱟᱭ? ᱚᱦᱚ, ᱟᱢᱮᱢ ᱞᱟᱹᱭᱮᱜᱼᱟ ᱱᱚᱛᱮ ᱨᱮᱦᱚᱸ ᱡᱩᱨᱤ ᱢᱟ ᱧᱟᱢᱚᱜ ᱠᱟᱱ ᱜᱮᱭᱟ᱾ ᱱᱚᱛᱮ ᱨᱮᱦᱚᱸ ᱚᱱᱟ ᱯᱟᱱ ᱡᱩᱨᱤ ᱠᱚ, ᱪᱚᱠᱞᱮᱴ ᱡᱩᱨᱤ ᱠᱚ, ᱚᱱᱟ ᱠᱟᱛᱷᱟ ᱫᱚ ᱵᱟᱝᱟ, ᱚᱱᱛᱮ ᱨᱮᱫᱚ ᱰᱷᱮᱨ ᱫᱟᱢ᱾ ᱡᱩᱨᱤᱢ ᱦᱟᱞᱟᱝ ᱠᱮᱫ ᱠᱷᱟᱱ ᱜᱮ ᱟᱹᱰᱤ ᱜᱟᱱ ᱫᱟᱢ᱾ ᱚᱦᱚ᱾ ᱱᱚᱛᱮ ᱨᱮ ᱡᱩᱨᱤᱢ ᱦᱟᱞᱟᱝ ᱠᱷᱟᱱ ᱵᱟᱹᱪᱠᱟᱹᱨ ᱠᱚ ᱫᱚᱥᱟᱢᱟ, ᱚᱱᱛᱮ ᱨᱮᱫᱚ ᱵᱟᱠᱚ ᱫᱚᱥᱟᱢᱟ᱾ ᱮ ᱜᱩᱰᱞᱟᱹ᱾ ᱦᱮᱸ᱾ ᱟᱫᱚ ᱤᱧ ᱦᱚᱸ ᱥᱟᱶᱛᱮ ᱤᱫᱤ ᱛᱟᱨᱟᱧ ᱢᱮ᱾ ᱡᱩᱨᱤᱧ ᱦᱟᱞᱟᱝᱟ, ᱚᱸᱰᱮ ᱟᱢᱮᱢ ᱥᱮᱱᱚᱜᱼᱟ᱾ ᱪᱮᱫ ᱟᱢ ᱫᱚ ᱡᱩᱨᱤ ᱵᱩᱨᱟᱹᱢ ᱫᱤᱯᱤᱞᱟᱹᱧᱟ ᱥᱮ ᱪᱮᱫ? ᱵᱟᱱᱟ ᱦᱚᱲ ᱛᱮᱞᱟᱝ ᱦᱟᱞᱟᱝᱟ᱾ ᱚᱱᱠᱟ ᱫᱚ ᱵᱟᱝᱟ, ᱤᱧᱤᱧ ᱦᱮᱡ ᱞᱮᱱ ᱜᱮ ᱚᱱᱛᱮ ᱠᱷᱚᱡ, ᱟᱫᱚ ᱦᱟᱸᱜ ᱤᱧ ᱤᱫᱤ ᱩᱛᱟᱹᱨ ᱢᱮᱭᱟ ᱟᱞᱮ ᱚᱲᱟᱜ᱾ ᱦᱩᱭᱱᱟ? ᱟᱢ ᱫᱚ ᱚᱱᱮ ᱚᱱᱠᱟ᱾ ᱟᱞᱚᱢ ᱟᱹᱲᱤᱥᱚᱜᱼᱟ, ᱟᱞᱚᱢ ᱟᱹᱲᱤᱥᱚᱜᱼᱟ ᱪᱩᱢᱠᱤ᱾ ᱵᱟᱰᱟᱭ ᱜᱮᱭᱟᱢ ᱟᱹᱛᱩ ᱥᱟᱹᱜᱟᱹᱭ, ᱠᱷᱟᱱᱴᱟᱲ ᱵᱟᱦᱟ ᱪᱮᱯᱮᱡ ᱥᱟᱱᱟᱧ ᱠᱟᱱᱟ, ᱢᱩᱨᱩᱫ ᱵᱟᱦᱟ᱾ ᱱᱟᱥᱮᱱᱟᱜ ᱪᱮᱯᱮᱡ ᱦᱚᱪᱚᱣᱟᱹᱧ ᱢᱮ ᱢᱩᱨᱩᱫ ᱵᱟᱦᱟ᱾ ᱪᱮᱫ ᱮᱢ ᱞᱟᱹᱭᱮᱜᱼᱟ? ᱦᱳᱭ ᱛᱚᱵᱮ᱾ ᱦᱮᱸ, ᱪᱮᱯᱮᱡ ᱦᱚᱪᱚᱣᱟᱹᱧᱟᱢ? ᱮᱱᱮᱡ ᱟᱠᱷᱲᱟ ᱨᱮ ᱫᱚᱢᱮ ᱢᱚᱡᱟᱭᱮᱱᱟ ᱥᱮ? ᱦᱳᱭ, ᱟᱹᱰᱤ ᱢᱚᱡᱟᱭᱮᱱᱟ᱾ ᱤᱧ ᱢᱟ ᱩᱱᱟᱹᱜ ᱠᱩᱲᱤ ᱜᱟᱫᱮᱞ ᱠᱷᱚᱱᱟᱜ ᱭᱟ ᱦᱤᱡᱩᱜ ᱜᱮᱭᱟ ᱵᱟᱭ ᱥᱟᱱᱟᱧ ᱠᱟᱱ ᱛᱟᱦᱮᱱ ᱫᱚ᱾ ᱤᱧ ᱮᱢ ᱤᱫᱤ ᱟᱠᱟᱫᱤᱧᱟ ᱟᱨᱦᱚᱸ ᱩᱱᱠᱩ ᱠᱩᱲᱤ᱾ ᱵᱟᱝ, ᱟᱫᱚ ᱛᱟᱭᱱᱚᱢ ᱢᱟᱲᱟᱝ ᱵᱟᱝ ᱢᱮᱱᱟᱜ ᱟᱠᱟᱫ ᱠᱚᱣᱟ᱾ ᱚᱠᱟ ᱞᱮᱠᱟ ᱵᱚᱱ ᱮᱱᱮᱡ ᱠᱟᱱ ᱛᱟᱦᱮᱱ ᱵᱟᱢ ᱴᱷᱤᱠᱟᱹᱭᱟ ᱱᱚᱝᱠᱟ? ᱪᱷᱤ! ᱱᱚᱰᱮ ᱞᱟᱡᱟᱣ ᱚᱱᱟ ᱠᱚᱫᱚ ᱵᱟᱢ ᱵᱩᱡᱷᱟᱹᱣᱟ, ᱱᱚᱣᱟ ᱦᱚᱨ ᱛᱟᱞᱟ ᱨᱮᱢ ᱮᱱᱮᱡ ᱠᱟᱱᱟ᱾ ᱢᱟᱥᱮ, ᱢᱟᱥᱮ, ᱱᱚᱰᱮ ᱫᱚ ᱚᱠᱚᱭ ᱠᱚ ᱧᱮᱞᱮᱫ ᱢᱮ ᱫᱚᱢ ᱞᱟᱡᱟᱣ ᱜᱚᱫᱚᱜ ᱠᱟᱱᱟ᱾ ᱮᱱᱟᱝ ᱚᱱᱟ ᱦᱚᱲ ᱥᱟᱢᱟᱝ ᱨᱮ ᱠᱷᱟᱹᱞᱤ ᱱᱚᱜᱼᱚᱭ ᱱᱚᱝᱠᱟᱢ ᱦᱤᱞᱟᱹᱣ ᱮᱱᱟ, ᱟᱨ ᱱᱚᱰᱮ ᱫᱚᱢ ᱪᱤᱠᱟᱹᱭᱮᱱᱟ ᱢᱟᱥᱮ, ᱦᱮᱸ? ᱟᱫᱚ ᱚᱸᱰᱮ ᱫᱚ ᱩᱱᱟᱹᱜ ᱢᱚᱡᱽ ᱜᱮ ᱵᱩᱡᱷᱟᱹᱜ ᱠᱟᱱ ᱛᱟᱦᱮᱸ ᱫᱚ᱾ ᱵᱩᱡᱷᱟᱹᱜ ᱠᱟᱱᱟ, ᱱᱚᱰᱮ ᱦᱚᱸ ᱢᱚᱡᱽ ᱢᱟ ᱵᱩᱡᱷᱟᱹᱜ ᱠᱟᱱ ᱜᱮ ᱫᱚ᱾ ᱟᱨ ᱚᱸᱰᱮ ᱫᱚ ᱩᱱᱟᱹᱜ ᱦᱚᱲ ᱥᱟᱢᱟᱝ ᱨᱮ ᱵᱟᱢ ᱞᱟᱡᱟᱣ ᱮᱱᱟ᱾ ᱪᱚᱞᱚ ᱞᱟᱝ᱾ ᱱᱚᱰᱮ ᱫᱚ ᱪᱤᱠᱟᱢ ᱞᱟᱡᱟᱜ ᱠᱟᱱᱟ ᱢᱟᱥᱮ? ᱠᱷᱟᱹᱞᱤ ᱱᱚᱜᱼᱚᱭ ᱱᱚᱝᱠᱟ ᱜᱮᱞᱟᱝ ᱯᱷᱟᱸᱫᱟ ᱤᱫᱤ ᱠᱮᱫ ᱫᱚ, ᱦᱮᱸ? ᱤᱧ ᱢᱟ ᱠᱷᱟᱹᱞᱤ ᱚᱸᱰᱮᱱᱟᱜ ᱠᱟᱛᱷᱟᱧ ᱩᱭᱦᱟᱹᱨ ᱠᱷᱟᱱ, ᱦᱟᱯᱮ ᱟᱨ ᱢᱤᱫ ᱫᱷᱟᱣ ᱜᱟᱱ ᱞᱟᱝ ᱮᱱᱮᱡ ᱧᱚᱜ ᱞᱮᱜᱮ᱾ ᱟᱨ ᱠᱟᱹᱴᱤᱡ, ᱟᱨ ᱠᱟᱹᱴᱤᱡ, ᱟᱨ ᱠᱟᱹᱴᱤᱡ᱾ No, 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 no. ᱪᱮᱫ ᱚᱱᱠᱟ ᱫᱚᱵᱤᱱ ᱠᱚᱭᱚᱜ ᱠᱟᱹᱫᱤᱧᱟ ᱭᱟ ᱞᱮᱯᱟ? ᱦᱮᱸ? ᱮᱭᱟ, ᱵᱟᱹᱞᱤᱧ ᱠᱚᱭᱚᱜ ᱢᱮᱭᱟ᱾ ᱟᱫᱚ? ᱟᱹᱞᱤᱧ ᱟᱹᱰᱤ ᱥᱤᱨᱤᱭᱟᱥ ᱴᱟᱭᱤᱢ ᱭᱟ᱾ ᱦᱮᱸ᱾ ᱟᱹᱰᱤ ᱨᱤᱥᱚᱢ ᱨᱮᱭᱟᱜ ᱞᱤᱧ ᱞᱩᱦᱩ ᱠᱮᱫ ᱛᱟᱦᱮᱱ᱾ ᱨᱤᱥᱚᱢ ᱨᱮ? ᱟᱢ ᱫᱚ ᱛᱤᱱ ᱨᱮᱢ ᱴᱷᱤᱠᱟᱹ ᱠᱮᱫ ᱛᱮ ᱦᱟᱸᱰᱮ ᱟᱢᱮᱢ ᱦᱮᱡ ᱠᱟᱛᱮ ᱮᱢ ᱥᱚᱜᱮ ᱵᱚᱞᱚ ᱟᱠᱟᱱᱟ ᱢᱟᱥᱮ? ᱮᱭᱟ ᱞᱮᱯᱟ, ᱠᱟᱛᱷᱟ ᱫᱚ ᱪᱮᱫ ᱵᱩᱡᱷᱟᱹᱣ? ᱤᱧ ᱫᱩᱧ ᱦᱤᱡᱩᱜ ᱠᱟᱱ ᱛᱟᱦᱮᱸᱜᱼᱟ ᱱᱚᱝᱠᱟ ᱛᱮ, ᱦᱩᱭᱱᱟ? ᱦᱤᱡᱩᱜ ᱠᱟᱱ ᱛᱟᱦᱮᱱᱟ? ᱦᱳᱭ, ᱟᱫᱚᱧ ᱥᱮᱱ ᱠᱚᱜᱼᱟ ᱦᱩᱱᱟᱹᱝ ᱚᱱᱛᱮ ᱜᱮ᱾ ᱟᱹᱞᱤᱧ ᱧᱮᱞᱛᱮ ᱨᱟᱹᱥᱠᱟᱹ ᱰᱷᱩᱠᱟᱹᱣ ᱟᱫ ᱢᱮᱭᱟ᱾ ᱴᱟᱢᱟᱠ ᱥᱟᱰᱮᱧ ᱟᱸᱡᱚᱢᱮᱜᱼᱟ, ᱤᱧ ᱩᱴᱷᱟᱹᱜᱼᱟ ᱢᱮᱱᱛᱮ᱾ ᱴᱟᱢᱟᱠ ᱥᱟᱰᱮ ᱥᱮᱱ? ᱦᱳᱭ, ᱟᱫᱚᱧ ᱥᱮᱱ ᱠᱚᱜᱼᱟ ᱦᱩᱛᱠᱟᱹᱢ ᱱᱚᱝᱠᱟ ᱛᱮᱜᱮ᱾ ᱦᱳᱭ, ᱦᱳᱭ, ᱦᱳᱭ᱾ ᱟᱫᱚ ᱱᱚᱰᱮ ᱮᱱᱮᱡ ᱤᱧ ᱧᱮᱞ ᱠᱮᱫ ᱵᱤᱱᱟ, ᱤᱧ ᱞᱟᱹᱭᱮᱫᱼᱟ, ᱱᱚᱰᱮ ᱜᱮᱠᱚ ᱮᱱᱮᱡ ᱠᱟᱱᱟ ᱪᱮᱫ ᱪᱚᱝ, ᱟᱫᱚᱧ ᱮᱱᱮᱡ ᱜᱚᱫ ᱠᱮᱫᱟ᱾ ᱭᱟ, ᱱᱚᱰᱮ ᱫᱚ ᱵᱟᱝᱟ, ᱵᱩᱡᱷᱟᱹᱣ᱾ ᱟᱹᱞᱤᱧ ᱫᱚ ᱦᱟᱱᱟ ᱮᱱᱮᱡ ᱟᱠᱷᱲᱟ ᱥᱮᱱ ᱠᱷᱚᱱ ᱞᱤᱧ ᱦᱤᱡᱩᱜ ᱠᱟᱱᱟ᱾ ᱟᱫᱚ ᱵᱤᱱ ᱪᱚᱢᱠᱟᱣ ᱜᱚᱫ ᱱᱟ ᱵᱟ? ᱪᱚᱢᱠᱟᱣ ᱢᱟᱱᱮ ᱫᱚ? ᱦᱮᱸ? ᱪᱚᱢᱠᱟᱣ ᱢᱟᱱᱮ ᱫᱚ? ᱤᱧᱟᱜ ᱱᱚᱰᱮᱱᱟᱜ ᱠᱚᱞᱡᱟ ᱠᱚᱢᱟ ᱱᱚᱝᱠᱟ ᱛᱤᱧ ᱦᱤᱞᱟᱹᱣ ᱮᱱᱟ᱾ ᱟᱨ ᱥᱩᱱᱫᱨᱤ ᱫᱚ ᱯᱩᱨᱟᱹ ᱥᱩᱱᱫᱨᱤ ᱞᱮᱠᱟ ᱜᱮ ᱥᱟᱡᱟᱣ ᱟᱠᱟᱱᱟ᱾ ᱭᱟ, ᱟᱹᱰᱤ ᱠᱚᱰᱨᱟ ᱥᱟᱡᱟᱣ᱾ ᱧᱩᱛᱩᱢ ᱡᱟᱦᱟᱸ ᱞᱮᱠᱟ, ᱥᱟᱡᱟᱣ ᱦᱚᱸ ᱚᱱᱠᱟ ᱜᱮ᱾ ᱪᱮᱞᱮ ᱥᱩᱱᱫᱨᱤ, ᱱᱮᱛᱟᱨ ᱫᱚᱢ ᱴᱷᱤᱠᱟᱹᱧ ᱠᱟᱱᱟ ᱥᱮ ᱵᱟᱝ? ᱦᱮᱸ, ᱴᱷᱤᱠᱟᱹᱭᱮᱫ ᱢᱮ ᱜᱮ᱾ ᱴᱷᱤᱠᱟᱹᱧ ᱠᱟᱱᱟ᱾ ᱟᱫᱚ ᱟᱢ ᱫᱚ ᱱᱚᱜᱼᱚ ᱱᱚᱝᱠᱟ ᱠᱟᱛᱮᱢ ᱪᱟᱞᱟᱣ ᱟᱫᱚ ᱠᱟᱛᱷᱟ ᱦᱩᱭᱩᱜ ᱠᱟᱱᱟ, ᱛᱟᱢᱤᱞᱱᱟᱰᱩ ᱨᱤᱧ ᱛᱟᱦᱮᱸ ᱠᱟᱱᱟ, ᱦᱩᱭᱱᱟ᱾ ᱪᱮᱱᱱᱟᱭ, ᱪᱮᱱᱱᱟᱭ ᱵᱤᱱ ᱟᱸᱡᱚᱢ ᱠᱟᱜᱼᱟ? ᱦᱮᱸ, ᱦᱮᱸ᱾ ᱤᱧ ᱛᱟᱦᱮᱸ ᱠᱟᱱᱟ 6 ᱪᱟᱸᱫᱚ᱾ ᱦᱮᱸ, 6 ᱪᱟᱸᱫᱚ᱾ ᱟᱫᱚ ᱚᱱᱛᱮᱧ ᱪᱟᱞᱟᱣ ᱞᱮᱱᱟ, ᱟᱫᱚ ᱠᱟᱪᱟ ᱫᱷᱩᱛᱤ ᱠᱚ ᱡᱟᱦᱟᱸ ᱛᱟᱦᱮᱸ ᱠᱟᱱᱟ ᱚᱲᱟᱜ ᱨᱮ, ᱚᱱᱟ ᱢᱟᱠᱚ ᱧᱤᱫᱤᱨ ᱪᱟᱵᱟ ᱠᱟᱱ, ᱵᱟᱠᱥᱚ ᱨᱤᱧ ᱫᱚᱦᱚ ᱦᱚᱴᱚ ᱞᱮᱫ᱾ ᱟᱫᱚᱧ ᱧᱮᱞ ᱠᱮᱜᱼᱟ ᱡᱚᱠᱷᱚᱱ ᱵᱟᱹᱱᱩᱜᱼᱟ, ᱦᱚᱞᱟ ᱜᱤᱧ ᱦᱮᱡ ᱟᱠᱟᱱᱟ᱾ ᱟᱫᱚ ᱦᱟᱱᱟ ᱴᱚᱞᱟ ᱨᱮ ᱡᱚᱠᱷᱚᱱ ᱴᱟᱢᱟᱠ ᱥᱟᱰᱮᱧ ᱟᱸᱡᱚᱢ ᱠᱮᱜᱼᱟ, ᱤᱧ ᱞᱤᱧ ᱦᱟᱯᱮᱧ ᱫᱟᱬᱟ ᱟᱹᱜᱩ ᱞᱮᱜᱮ ᱱᱤᱝᱠᱟᱹ ᱛᱮ ᱨᱮᱦᱚᱸ᱾ ᱦᱳᱭ, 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 ᱦᱳᱭ᱾ ᱟᱫᱚ ᱵᱟᱹᱱᱩᱜ ᱫᱚ ᱚᱠᱚᱭᱮᱢ ᱠᱚᱭᱟ? ᱟᱫᱚ ᱟᱢ ᱦᱚᱸ ᱯᱷᱳᱱ ᱵᱟᱝ ᱞᱟᱜᱟᱣ ᱞᱮᱱᱟ᱾ ᱭᱟ, ᱤᱧ ᱫᱩᱧ ᱢᱮᱱᱮᱜᱼᱟ, ᱵᱩᱡᱷᱟᱹᱣ᱾ ᱟᱢ ᱢᱟ ᱛᱟᱢᱤᱞᱱᱟᱰᱩ ᱠᱷᱚᱱ ᱦᱮᱡ ᱠᱟᱛᱮ ᱢᱤᱫ ᱫᱤᱱ ᱦᱚᱸ ᱵᱟᱞᱟᱝ ᱡᱚᱴᱟᱣ ᱟᱠᱟᱱᱟ᱾ ᱦᱳᱭ, ᱦᱳᱭ᱾ ᱢᱤᱫ ᱫᱤᱱ ᱞᱟᱝ ᱡᱚᱴᱟᱣ ᱟᱠᱟᱱᱟ? ᱦᱚᱞᱟ ᱜᱤᱧ ᱦᱮᱡ ᱟᱠᱟᱱ ᱫᱚ, ᱛᱮᱦᱮᱧ ᱡᱚᱴᱟᱜ ᱠᱟᱛᱷᱟ, ᱛᱮᱦᱮᱧ ᱢᱟ ᱟᱢ ᱦᱚᱸ ᱚᱱᱟ ᱜᱮ ᱛᱚ ᱭᱟ, ᱦᱮᱸ᱾ ᱦᱳᱭ᱾ ᱚᱱᱟ ᱠᱷᱟᱹᱛᱤᱨ ᱵᱟᱹᱧ ᱵᱟᱲᱟᱭᱟ ᱟᱢᱮᱢ ᱦᱮᱡ ᱟᱠᱟᱱᱟ ᱢᱮᱱᱛᱮ᱾ ᱟᱹᱵᱤᱱ ᱫᱚ ᱯᱩᱨᱟᱹ ᱡᱚᱯᱚᱨ ᱡᱚᱞᱮ, ᱡᱚᱯᱚᱨ ᱡᱚᱞᱮ ᱢᱟᱱᱮ ᱟᱨ ᱟᱞᱚᱢ ᱞᱟᱹᱭ ᱛᱟᱞᱟᱝᱟ᱾ ᱢᱟᱞᱟ ᱯᱚᱛᱟᱢ ᱞᱮᱠᱟ᱾ ᱢᱟᱞᱟ ᱯᱚᱛᱟᱢ ᱪᱮᱫ ᱭᱟ, ᱟᱹᱞᱤᱧ ᱫᱚ ᱰᱩᱨᱤ ᱰᱩᱨᱤ ᱞᱤᱧ ᱛᱚᱞᱚᱜ ᱠᱟᱱᱟ᱾ ᱢᱤᱨᱩ ᱢᱟᱞᱟ ᱯᱚᱛᱟᱢ ᱵᱟ᱾ ᱟᱹᱰᱤ ᱪᱚᱨᱚᱠ ᱯᱩᱨᱟᱹ ᱵᱤᱱ ᱢᱟᱱᱮ ᱟᱵᱚ ᱟᱹᱛᱩ ᱠᱷᱚᱱ ᱫᱚ ᱟᱹᱞᱤᱧ ᱜᱮ ᱯᱷᱮᱢᱟᱥ᱾ ᱟᱢ ᱦᱚᱸᱢ ᱠᱟᱪᱟ, ᱟᱹᱵᱤᱱ ᱜᱮ ᱡᱮᱢᱚᱱ ᱵᱟᱹᱦᱩ ᱡᱟᱶᱟᱭ ᱞᱮᱠᱟ᱾ ᱟᱫᱚ ᱭᱟ, ᱪᱟᱞᱟᱣ ᱞᱮᱱᱟᱞᱤᱧ᱾ ᱟᱫᱚ ᱛᱤᱥ ᱮᱢ ᱤᱫᱤ ᱩᱛᱟᱹᱨᱮᱭᱟ? ᱛᱤᱥ ᱭᱟ? ᱥᱩᱵᱤᱫᱷᱟ ᱧᱚᱜ ᱞᱮᱱ ᱜᱮᱭᱟᱹᱧ᱾ ᱧᱮᱞ ᱞᱮᱱ ᱜᱮ ᱵᱟ᱾ ᱤᱧᱟᱹᱜ ᱢᱟᱢ ᱵᱟᱰᱟᱭ ᱜᱮ, ᱪᱮᱫ ᱤᱧ ᱞᱟᱹᱭᱟᱢᱟ? ᱟᱢᱟᱜ? ᱭᱟ, ᱦᱟᱱᱮ ᱟᱹᱰᱤ ᱫᱤᱱ ᱨᱤᱧ ᱞᱟᱹᱭᱟᱫ ᱢᱮ ᱛᱟᱦᱮᱸᱫ ᱫᱚ, ᱦᱤᱲᱤᱧ ᱠᱮᱜᱼᱟᱢ? ᱤᱧᱮᱢ ᱞᱟᱹᱭ ᱟᱹᱫᱤᱧ ᱛᱟᱦᱮᱸᱫ? ᱦᱟᱱᱟ ᱴᱚᱞᱟ ᱠᱩᱲᱤ, ᱩᱱᱤ ᱪᱩᱢᱠᱤ᱾ ᱪᱩᱢᱠᱤ ᱥᱟᱞᱟᱜ ᱜᱮ ᱤᱧᱟᱹᱜ ᱢᱟ ᱥᱮᱴᱤᱝ᱾ ᱱᱚᱜᱼᱚᱭ ᱱᱤᱭᱟᱹ ᱫᱷᱟᱣ ᱤᱧ ᱦᱮᱡ ᱮᱱᱟ, ᱱᱤᱭᱟᱹ ᱫᱷᱟᱣ ᱦᱟᱸᱜ ᱯᱩᱨᱟᱹᱧ ᱟᱹᱜᱩ ᱥᱟᱹᱨᱤᱭᱮᱭᱟ᱾ ᱪᱮᱫ ᱭᱟ, ᱪᱮᱫ ᱭᱟ, ᱪᱮᱫ ᱪᱤᱠᱟᱹᱧ ᱛᱮ? ᱦᱮᱸᱭᱟ᱾ ᱦᱮᱸ? ᱟᱢ ᱫᱚ ᱛᱚᱵᱮ ᱵᱟᱢ ᱵᱟᱲᱟᱭᱟ? ᱵᱟᱹᱧ ᱵᱟᱲᱟᱭᱟ᱾ ᱵᱟᱢ ᱵᱟᱲᱟᱭᱟ ᱢᱟᱱᱮ? ᱚᱠᱟ? ᱡᱟᱦᱟᱸ ᱨᱮ ᱫᱚᱝ ᱮᱱᱮᱡ ᱦᱩᱭᱩᱜ ᱠᱟᱱ ᱫᱚ, ᱚᱸᱰᱮᱱᱟᱜ ᱠᱟᱛᱷᱟ ᱠᱚᱫᱚ ᱪᱮᱫ ᱦᱚᱸ ᱵᱟᱢ ᱵᱟᱲᱟᱭᱟ? ᱪᱮᱫᱟᱜ ᱵᱟᱝᱟ? ᱥᱟᱰᱮ ᱟᱸᱡᱚᱢ ᱦᱤᱡᱩᱜ ᱠᱟᱱ ᱫᱚ, ᱵᱟᱲᱟᱭ ᱜᱤᱭᱟᱹᱧ, ᱵᱟᱯᱞᱟᱜ ᱠᱟᱱ ᱫᱚᱠᱚ᱾ ᱟᱫᱚ ᱩᱱᱤ ᱪᱩᱢᱠᱤ ᱵᱟᱢ ᱦᱚᱦᱚᱣᱟᱫᱮᱭᱟ, ᱥᱟᱶᱛᱮ ᱵᱤᱱ ᱪᱟᱞᱟᱣ ᱠᱚᱜᱼᱟ ᱦᱩᱱᱟᱹᱝ ᱟᱹᱞᱤᱧ᱾ ᱚᱱᱟ ᱜᱮ ᱛᱮ, ᱚᱱᱮᱧ ᱧᱟᱢᱮ ᱫᱚ, ᱚᱠᱟ ᱞᱮᱠᱟᱧ ᱢᱮᱛᱟᱭᱟ ᱦᱟᱸᱜ, ᱧᱮᱞ ᱢᱮ᱾ ᱭᱟ, ᱚᱠᱟ ᱞᱮᱠᱟᱢ ᱢᱮᱛᱟᱭᱟ? ᱦᱮᱸ᱾ ᱩᱱᱤ ᱢᱟ ᱟᱡ ᱜᱮᱠᱚ ᱡᱟᱶᱟᱭᱮ ᱠᱟᱱ᱾ ᱫᱟᱜ, ᱫᱟᱜ, ᱱᱩᱭ ᱛᱤᱨᱯᱤ ᱦᱚᱭ ᱦᱩᱭᱩᱜᱼᱟ᱾ ᱫᱟᱜ ᱢᱟ ᱵᱟᱹᱪᱩᱜᱼᱟ᱾ ᱭᱟ, ᱛᱚᱵᱮ ᱤᱧ ᱜᱮ ᱱᱚᱰᱮ᱾ ᱦᱟᱯᱮᱭᱟ᱾ ᱟᱞᱚᱢ ᱤᱭᱟᱹ, ᱱᱚᱰᱮ ᱯᱮᱛᱷᱮᱴᱤᱠ ᱪᱟᱹᱞᱩ ᱟᱠᱟᱱᱟ, ᱟᱢ ᱱᱚᱰᱮᱢ ᱠᱚᱢᱮᱰᱤᱭᱮᱫᱼᱟ᱾ ᱭᱟ, ᱠᱚᱢᱮᱰᱤ ᱫᱚ ᱵᱟᱝᱟ, ᱟᱢ ᱥᱮᱱᱥᱞᱮᱥ ᱠᱟᱛᱮᱢ ᱧᱩᱨ ᱮᱱᱟ᱾ ᱱᱚᱰᱮ ᱫᱟᱜ ᱵᱩᱛᱩᱞ ᱦᱚᱸ ᱛᱟᱹᱞᱤᱧ ᱵᱟᱹᱪᱩᱜᱼᱟ᱾ ᱴᱟᱴᱠᱟᱧ ᱟᱸᱡᱚᱢ ᱠᱮᱜᱼᱟ ᱥᱮ, ᱯᱩᱨᱟᱹᱧ ᱜᱩᱲᱫᱟᱹᱣ ᱩᱛᱟᱹᱨ ᱮᱱᱟ᱾ ᱠᱚᱞᱡᱟ ᱡᱮᱢᱚᱱ ᱧᱩᱨ ᱮᱱᱟ, ᱚᱱᱟ ᱦᱟᱞᱟᱝ ᱨᱟᱠᱟᱵ ᱠᱟᱛᱮ ᱱᱤᱛᱚᱜ ᱤᱧ ᱛᱤᱸᱜᱩ ᱨᱩᱣᱟᱹᱲ ᱮᱱᱟ, ᱵᱩᱡᱷᱟᱹᱣ? ᱧᱩᱨ ᱞᱮᱱᱟ ᱥᱮᱭᱟ? ᱦᱳᱭ, ᱚᱱᱠᱟᱧ ᱵᱩᱡᱷᱟᱹᱣ ᱠᱮᱫᱟ᱾ ᱢᱟ, ᱢᱤᱫ ᱫᱷᱟᱣ ᱵᱚ ᱨᱟᱜ ᱞᱮᱜᱮᱭᱟ᱾ ᱦᱮᱸ? ᱢᱤᱫ ᱫᱷᱟᱣ ᱵᱚ ᱨᱟᱜ ᱞᱮᱜᱮ᱾ ᱢᱤᱫ ᱛᱮ ᱡᱚᱛᱚ ᱦᱚᱲ, ᱦᱮᱸ? ᱦᱟᱯᱮ᱾ ᱢᱟ, ᱮᱠ, ᱫᱩᱭ, ᱛᱤᱱ᱾ ᱢᱤᱫ, ᱵᱟᱨ, ᱯᱮᱧ ᱞᱟᱹᱭᱟ, ᱦᱮᱸ? ᱦᱚᱸ, ᱢᱟ᱾ ᱢᱤᱫ, ᱵᱟᱨ, ᱯᱮ᱾ ᱤᱱᱟᱹ ᱜᱮ᱾ ᱟᱹᱛᱩ ᱦᱚᱲ ᱠᱚᱠᱚ ᱦᱤᱡᱩᱜᱼᱟ, ᱞᱟᱹᱭᱟ ᱠᱚ, "ᱚᱠᱚᱭ ᱜᱚᱡ ᱮᱱᱟᱭ?" ᱤᱱᱟᱹ ᱜᱮ ᱴᱷᱤᱠ ᱜᱮᱭᱟ, ᱤᱱᱟᱹ ᱭᱟ, ᱦᱟᱸᱰᱮ ᱠᱚ ᱵᱟᱯᱞᱟᱜ ᱠᱟᱱᱟ, ᱵᱟᱠᱷᱟᱱ ᱠᱚ ᱢᱮᱱᱟ, "ᱵᱟᱯᱞᱟᱜ ᱡᱟᱭᱜᱟ ᱨᱮ ᱱᱩᱠᱩ ᱠᱚ ᱵᱷᱟᱸᱰᱟᱱᱚᱜ ᱠᱟᱱᱟ᱾" ᱟᱢ ᱥᱟᱹᱨᱤᱢ ᱵᱟᱲᱟᱭᱟ, ᱪᱩᱢᱠᱤ ᱠᱚ ᱡᱟᱶᱟᱭ ᱠᱮᱫᱮᱭᱟ? ᱭᱟ, ᱠᱩᱞᱤᱭᱮᱢ᱾ ᱦᱮᱸ? ᱥᱩᱱᱫᱽᱨᱤ ᱜᱮ ᱠᱩᱞᱤᱭᱮᱢ᱾ ᱪᱩᱢᱠᱤ ᱜᱮ᱾ ᱤᱧ ᱢᱟ ᱠᱩᱲᱤ ᱢᱟ ᱵᱟᱹᱧ ᱧᱮᱞ ᱪᱤᱱᱦᱟᱹᱣ ᱠᱟᱫᱮᱭᱟ, ᱟᱫᱚ ᱡᱟᱦᱟᱸ ᱩᱱᱤ ᱠᱩᱲᱤ ᱪᱩᱢᱠᱤ ᱢᱮᱱᱛᱮ, ᱪᱩᱢᱠᱤ ᱧᱩᱛᱩᱢᱟᱱ ᱠᱩᱲᱤ ᱠᱚ ᱡᱟᱶᱟᱭ ᱠᱚᱢ ᱵᱟᱢ ᱧᱮᱞ ᱴᱷᱤᱠᱟᱹ ᱠᱟᱫᱮᱭᱟ, ᱦᱟᱱᱟ ᱴᱚᱞᱟ ᱠᱩᱲᱤ ᱱᱩᱭ ᱵᱟᱲᱟᱭ ᱠᱟᱛᱮ ᱩᱠᱩ ᱜᱚᱫᱮ ᱟᱢ ᱠᱟᱛᱷᱟ ᱵᱟ᱾ ᱭᱟ, ᱵᱟᱝᱟ, ᱢᱟᱱᱮ ᱱᱤᱛᱚᱜ ᱵᱟᱭ ᱧᱮᱞ ᱴᱷᱤᱠᱟᱹ ᱞᱮᱫᱮᱭᱟ᱾ ᱟᱫᱚ ᱧᱮᱞ ᱢᱮ, ᱦᱮᱸ, ᱟᱨ ᱱᱩᱭ ᱡᱩᱫᱤ ᱩᱱᱟᱹᱜ ᱥᱟᱹᱨᱤ ᱠᱟᱛᱷᱟ ᱩᱛᱟᱹᱨᱮᱢ ᱞᱟᱹᱭᱟ, ᱱᱩᱭ ᱫᱚ ᱵᱟᱭ ᱨᱟᱜᱟ ᱛᱚ? ᱪᱮᱫ ᱭᱟᱵᱤᱱ ᱠᱷᱟᱯᱟᱭ ᱠᱷᱟᱯᱟᱭ? ᱚᱱᱟ ᱠᱟᱛᱷᱟ ᱜᱮᱞᱤᱧ ᱠᱷᱟᱯᱟᱭ ᱠᱷᱟᱯᱟᱭ᱾ ᱚᱸᱰᱮ ᱵᱟᱭ ᱧᱮᱞ ᱴᱷᱤᱠᱟᱹ ᱞᱮᱫᱮᱭᱟ᱾ ᱢᱮᱱ ᱡᱤᱱᱤᱥ ᱫᱚ ᱦᱩᱭᱩᱜ ᱠᱟᱱᱟ ᱚᱱᱟ᱾ ᱤᱧ ᱫᱩᱧ ᱵᱟᱲᱟᱭᱟ ᱯᱟᱞᱮ ᱦᱟᱱᱟ ᱴᱚᱞᱟ ᱨᱮ ᱚᱠᱚᱭ ᱪᱚᱝ ᱠᱚ ᱵᱟᱯᱞᱟᱭ ᱠᱟᱱᱟ ᱯᱟᱞᱮ ᱠᱚᱲᱟ᱾ ᱭᱟ, ᱠᱚᱲᱟ ᱫᱚ ᱵᱟᱝᱟ, ᱛᱮᱦᱮᱧ ᱵᱟᱹᱨᱭᱟᱹᱛ ᱠᱚ ᱜᱟᱫᱮᱞ ᱜᱟᱫᱮᱞ ᱠᱚ ᱦᱮᱡ ᱟᱠᱟᱱᱟ ᱟᱵᱚ ᱛᱚᱵᱮ ᱢᱟ ᱛᱮᱦᱮᱧ ᱠᱚ ᱤᱫᱤ ᱠᱮᱫᱮᱭᱟ, ᱦᱟᱸᱰᱮ ᱤᱫᱤ ᱠᱮᱫᱮᱭᱟ ᱠᱚ ᱟᱠᱚ ᱡᱟᱶᱟᱭ ᱚᱲᱟᱜ ᱵᱟ᱾ ᱤᱫᱤ ᱠᱮᱫᱮᱭᱟ ᱠᱚ᱾ ᱢᱤᱫ ᱵᱟᱨ ᱥᱮᱨᱢᱟ ᱯᱚᱨᱮ ᱜᱤᱫᱽᱨᱟᱹ ᱦᱚᱵᱚᱨ ᱠᱟᱛᱮ ᱮ ᱦᱤᱡᱩᱜᱼᱟ᱾ ᱤᱧ ᱥᱟᱢᱟᱝ ᱨᱮ ᱛᱤᱸᱜᱩᱱᱟᱭ, ᱞᱟᱹᱭᱟ, "ᱱᱩᱭ ᱫᱚ ᱪᱤᱞᱤᱭᱟᱹᱧᱟᱭ?" ᱤᱧ ᱫᱚ ᱩᱱ ᱡᱚᱠᱷᱟᱡ ᱫᱚ ᱞᱟᱹᱭᱟ, "ᱢᱟᱨᱟᱝ ᱵᱟ ᱥᱮ, ᱦᱩᱰᱤᱧ ᱵᱟ ᱥᱮ, ᱥᱟᱸᱜᱟᱛ ᱠᱚᱲᱟ ᱥᱮ, ᱟᱢ ᱫᱟᱫᱟ ᱥᱮ, ᱢᱟᱢᱚᱣᱟᱭ ᱢᱮ᱾" ᱥᱟᱸᱜᱟᱛ ᱠᱚᱲᱟ ᱫᱚ ᱵᱟᱭ ᱞᱟᱹᱭᱟ᱾ ᱜᱤᱫᱽᱨᱟᱹ ᱪᱮᱫ ᱮ ᱞᱟᱹᱭᱟᱭᱟ? ᱥᱟᱸᱜᱟᱛ ᱠᱚᱲᱟ ᱢᱟᱢᱚ ᱛᱟᱱᱟᱜ ᱮ ᱞᱟᱹᱭᱟᱭᱟ᱾ ᱯᱷᱟᱭᱱᱟᱞ ᱱᱚᱣᱟ ᱫᱚ᱾ ᱦᱮᱸ? ᱯᱷᱟᱭᱱᱟᱞ ᱱᱚᱣᱟ ᱫᱚ᱾ ᱡᱮᱦᱮᱛᱩ ᱟᱠᱚ ᱟᱹᱛᱩ, ᱟᱵᱚ ᱟᱹᱛᱩ ᱥᱩᱯᱩᱨ ᱜᱮᱭᱟ᱾ ᱞᱟᱹᱭᱟ, "ᱮ ᱵᱟᱹᱵᱩ, ᱩᱱᱤ ᱢᱟᱢᱚ, ᱢᱟᱢᱚ, ᱢᱟᱢᱚ ᱟᱹᱧᱟᱭ ᱦᱟᱸᱜ᱾" ᱢᱟᱢᱚ᱾ ᱥᱟᱞᱟᱢ ᱵᱟᱵᱟ ᱦᱟᱹᱧᱟ ᱢᱮᱱᱛᱮ ᱦᱩᱱᱟᱹᱝ᱾ ᱜᱤᱫᱽᱨᱟᱹ ᱠᱚᱧ ᱞᱟᱹᱭ ᱵᱚᱱ ᱜᱚᱡ ᱠᱟᱭᱟ ᱦᱟᱸᱜ᱾ ᱫᱩ ᱵᱩᱜᱤᱭᱮᱱᱟ᱾ ᱱᱚᱰᱮ ᱢᱟᱢᱚᱢ ᱦᱚᱦᱚᱭᱟ ᱵᱟᱝ? ᱭᱟ, ᱤᱧ ᱫᱚᱧ ᱢᱮᱱᱮᱫᱼᱟ, ᱢᱤᱫᱴᱟᱝ ᱠᱟᱛᱷᱟ᱾ ᱤᱧ ᱫᱚᱧ ᱢᱮᱱᱮᱫᱼᱟ, ᱟᱹᱵᱤᱱᱟᱜ ᱫᱚ ᱛᱟᱹᱵᱤᱱ ᱰᱤᱥᱢᱤᱥ ᱟᱠᱟᱱᱟ, ᱯᱩᱨᱟᱹ ᱠᱚᱴᱟᱣ ᱟᱠᱟᱱᱟ᱾ ᱢᱤᱫᱴᱟᱝ ᱠᱟᱛᱷᱟ ᱯᱩᱨᱟᱹᱧ ᱴᱷᱤᱠᱟᱹ ᱠᱮᱫ᱾ ᱪᱮᱫ ᱠᱟᱛᱷᱟ ᱭᱟ? ᱴᱷᱤᱠᱟᱹ ᱠᱮᱫ᱾ ᱟᱸᱡᱚᱢ ᱟᱵᱤᱱ? ᱟᱸᱡᱚᱢ ᱟᱹᱞᱤᱧ ᱢᱟᱥᱮ᱾ ᱛᱤᱱᱟᱹᱜ ᱟᱹᱛᱩ ᱥᱟᱹᱜᱟᱹᱭ, ᱟᱹᱛᱩ ᱥᱟᱹᱜᱟᱹᱭ ᱠᱷᱟᱱᱴᱟᱲ ᱵᱟᱦᱟ ᱫᱮᱠᱷᱟᱣ ᱦᱚᱴᱚ ᱟᱹᱫᱤᱧᱟᱭ ᱠᱩᱥᱵᱤ ᱵᱟᱦᱟ᱾ ᱠᱟᱹᱭᱞᱩ, ᱪᱮᱫ ᱟᱵᱨᱟ? ᱪᱮᱫ ᱟᱵᱨᱟ? ᱱᱤᱛᱚᱜ ᱫᱚ ᱥᱤᱫᱷᱟᱹ ᱵᱤᱨ ᱵᱷᱤᱛᱤᱨ ᱵᱚᱱ ᱵᱚᱞᱚᱱᱟ᱾ ᱵᱤᱨ ᱥᱮᱱ, ᱦᱮᱸ? ᱚᱱᱛᱮ ᱫᱚ ᱢᱟᱨᱟᱝ ᱢᱟᱨᱟᱝ ᱪᱮᱬᱮ ᱠᱚ ᱢᱮᱱᱟᱜ ᱠᱚᱣᱟ᱾ ᱢᱟᱨᱟᱝ ᱢᱟᱨᱟᱝ ᱪᱮᱬᱮ ᱦᱮᱱᱟᱜ ᱠᱚᱣᱟ᱾ ᱚᱱᱟ ᱵᱤᱨ ᱵᱷᱤᱛᱤᱨ ᱨᱮ ᱪᱮᱬᱮ ᱥᱚᱠᱛᱚ ᱰᱷᱮᱨ ᱵᱚᱱ ᱥᱮᱸᱫᱽᱨᱟ ᱠᱚᱣᱟ᱾ ᱟᱨ ᱪᱤᱠᱟᱹᱭᱟᱵᱚᱱ ᱢᱟᱥᱮ, ᱛᱟᱹᱨᱩᱵ ᱵᱤᱞᱤ ᱠᱚᱵᱚᱱ ᱡᱚᱢᱟ᱾ ᱛᱤᱨᱤᱞ ᱠᱚ ᱭᱟ ᱱᱮᱛᱟᱨ ᱵᱤᱞᱤᱜ ᱠᱟᱱᱟ ᱭᱟ᱾ ᱦᱳᱭ, ᱦᱳᱭ, ᱦᱳᱭ᱾ ᱮ ᱠᱩᱝᱠᱤ, ᱟᱢ ᱢᱮᱥᱟᱜᱼᱟ ᱥᱮ? ᱦᱮᱸ᱾ ᱢᱮᱥᱟᱜ ᱟᱢ ᱛᱚ? ᱟᱢ ᱫᱚ ᱜᱟᱢᱪᱷᱟ ᱨᱮ ᱪᱮᱫ ᱮᱢ ᱟᱹᱜᱩᱭᱟ? ᱤᱧ ᱫᱚ ᱤᱭᱟᱹ ᱠᱚ, ᱟᱲᱟᱜ ᱠᱚᱧ ᱟᱹᱜᱩ ᱛᱚᱨᱟᱭᱟᱹᱧ, ᱟᱭᱳ ᱞᱟᱹᱭ ᱠᱟᱣᱫᱤᱧᱟ᱾ ᱟᱲᱟᱜ ᱵᱟ? ᱢᱟᱴᱷᱟ ᱟᱲᱟᱜ ᱵᱟ? ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱟᱢ ᱦᱚᱸᱢ ᱢᱮᱥᱟᱜᱼᱟ ᱛᱚᱵᱮ, ᱦᱮᱸ? ᱴᱷᱤᱠ᱾ ᱪᱚᱞᱚ ᱵᱟ, ᱪᱚᱞᱚ ᱵᱟ᱾ ᱪᱚᱞᱚ᱾ ᱪᱚᱞᱚ᱾ ᱢᱟᱲᱟᱝ ᱟᱵᱚᱱ, ᱦᱮᱸ? ᱦᱚᱸ᱾ ᱠᱟᱰᱟ ᱠᱚ ᱭᱟ ᱵᱚ ᱜᱚᱡ ᱛᱟᱨᱟ ᱠᱚᱣᱟ᱾ ᱦᱟᱯᱮ, ᱦᱟᱯᱮ, ᱦᱟᱯᱮ᱾ ᱚᱱᱛᱮ ᱫᱚ ᱵᱟᱝᱟ᱾ ᱦᱮᱸ? ᱚᱱᱛᱮ ᱫᱚ ᱵᱟᱝᱟ᱾ ᱟᱫᱚ? ᱚᱱᱛᱮ ᱫᱚ ᱵᱟᱝᱟ, ᱚᱱᱛᱮ ᱴᱷᱟᱹᱠᱩᱨ ᱠᱚ ᱢᱮᱱᱟᱜ ᱠᱚᱣᱟ ᱭᱟ᱾ ᱚᱠᱟ ᱥᱮᱫ ᱨᱮ? ᱚᱱᱛᱮ ᱨᱮ, ᱚᱱᱛᱮ ᱨᱮ, ᱚᱱᱟ ᱜᱟᱡᱟᱲ ᱫᱚᱢᱮᱞ ᱥᱮᱱ ᱨᱮ᱾ ᱱᱚᱛᱮ ᱨᱮᱫᱚ ᱴᱷᱟᱹᱠᱩᱨ ᱦᱮᱱᱟᱜ ᱠᱚᱣᱟ᱾ ᱴᱷᱟᱹᱠᱩᱨ ᱢᱮᱱᱟᱜ ᱠᱚᱣᱟ᱾ ᱛᱚ ᱚᱠᱟ ᱥᱮᱱ ᱵᱚᱱ ᱥᱮᱱᱚᱜ ᱛᱮ? ᱱᱟᱛᱮ ᱟᱵᱚ ᱫᱚᱵᱚ ᱪᱟᱞᱟᱜᱼᱟ᱾ ᱱᱚᱛᱮ? ᱱᱚᱛᱮ ᱵᱚ ᱪᱟᱞᱟᱜᱼᱟ, ᱚᱱᱛᱮ ᱨᱮᱫᱚ ᱛᱤᱨᱤᱞ ᱫᱟᱨᱮ ᱠᱚᱧ ᱧᱮᱞ ᱟᱠᱟᱫ, ᱢᱟᱨᱟᱝ ᱢᱟᱨᱟᱝ ᱟᱜ᱾ ᱛᱟᱨᱚᱵ ᱫᱟᱨᱮ ᱠᱚ ᱦᱮᱱᱟᱜ? ᱛᱟᱨᱚᱵ ᱫᱟᱨᱮ ᱠᱚ ᱢᱮᱱᱟᱜᱼᱟ, ᱦᱚᱯᱚᱱ ᱦᱚᱯᱚᱱᱟᱜ᱾ ᱦᱚᱯᱚᱱ ᱦᱚᱯᱚᱱᱟᱜ᱾ ᱫᱟᱨᱮ ᱵᱚ ᱫᱮᱡᱚᱜ ᱛᱮ ᱵᱟᱭ ᱡᱚᱢᱟ ᱠᱷᱩᱵ ᱰᱷᱮᱨ ᱦᱚᱲ᱾ ᱦᱮᱸ᱾ ᱫᱟᱨᱮ ᱵᱚᱱ ᱟᱨ ᱫᱮᱡᱚᱜ᱾ ᱵᱚ ᱤᱡᱟ᱾ ᱦᱳᱭ ᱛᱚᱵᱮ᱾ ᱤᱧ ᱢᱟ ᱵᱟᱝ ᱩᱥᱩᱨ ᱟᱠᱟᱫᱤᱧ ᱫᱚ᱾ ᱛᱟᱭᱚᱢ ᱛᱮ ᱤᱡᱟ᱾ ᱡᱚᱢ ᱠᱟᱛᱮᱱ ᱤᱡ ᱚᱰᱚᱠᱚᱜᱼᱟ᱾ ᱫᱟᱨᱮ ᱪᱮᱛᱟᱱ ᱠᱷᱚᱱᱟᱜ ᱪᱮᱬᱮ ᱠᱚ ᱧᱟᱢᱚᱜᱼᱟ ᱥᱮ? ᱱᱚᱛᱮ ᱪᱮᱬᱮ ᱠᱚ, ᱪᱮᱬᱮ ᱠᱚᱵᱚ ᱜᱚᱡ ᱠᱚᱣᱟ ᱟᱵᱚ ᱠᱚᱫᱚ᱾ ᱱᱚᱛᱮ ᱠᱚ ᱧᱟᱢᱚᱜᱼᱟ ᱥᱮ? ᱟᱵᱚ ᱠᱚᱫᱚ ᱦᱟᱹᱱᱤ, ᱪᱮᱬᱮ᱾ ᱦᱟᱹᱱᱤ ᱢᱤᱫᱴᱤᱡ ᱪᱮᱬᱮ ᱦᱟᱹᱱᱤ᱾ ᱩᱱᱤ ᱫᱚ ᱵᱟᱝ, ᱚᱱᱛᱮ ᱠᱚ ᱩᱰᱟᱹᱣ ᱪᱟᱞᱟᱜ ᱠᱟᱱᱟ, ᱵᱟᱢ ᱧᱮᱞᱮᱫ ᱠᱚᱣᱟ? ᱫᱮᱞᱟ, ᱪᱚᱞᱚ, ᱚᱱᱛᱮ ᱵᱚ ᱪᱟᱞᱟᱜᱼᱟ᱾ ᱱᱚᱜᱼᱚᱭ ᱭᱟ ᱛᱟᱨᱚᱵ ᱫᱟᱨᱮ᱾ ᱱᱚᱜᱼᱚᱭ, ᱱᱚᱜᱼᱚᱭ ᱛᱟᱨᱚᱵ ᱫᱟᱨᱮ᱾ ᱭᱟ, ᱛᱟᱨᱚᱵ ᱫᱟᱨᱮ ᱵᱟᱭᱟ᱾ ᱦᱳᱭᱟ, ᱱᱚᱜᱼᱚᱭ ᱛᱟᱨᱚᱵ ᱫᱟᱨᱮ᱾ ᱤᱧ ᱫᱚᱧ ᱴᱩᱴᱤ ᱧᱩᱨᱟ, ᱤᱧ ᱫᱚ᱾ ᱴᱩᱴᱤ ᱧᱩᱨᱟ? ᱦᱟᱯᱮ, ᱤᱧᱤᱧ ᱫᱮᱡᱚᱜ ᱛᱮ ᱤᱧᱤᱧ ᱛᱤᱭᱩᱜᱟ᱾ ᱴᱩᱴᱤ ᱧᱩᱨ ᱫᱟᱲᱮᱭᱟᱜᱼᱟᱢ᱾ ᱵᱟᱹᱧ ᱴᱩᱴᱤ ᱧᱩᱨᱟ, ᱱᱤᱛ ᱜᱤᱧ ᱴᱩᱴᱤᱭᱟ, ᱵᱟᱨᱭᱟᱧ ᱧᱩᱨ ᱜᱚᱫ ᱠᱟᱜᱼᱟ᱾ ᱢᱟᱥᱮ ᱛᱚᱵᱮ, ᱢᱟᱥᱮ᱾ ᱚᱱᱠᱟ ᱫᱚ ᱵᱟᱝᱟ, ᱟᱵᱚ 1, 2, 3 ᱵᱚ ᱦᱤᱥᱟᱹᱵᱟ᱾ ᱚᱠᱚᱭ ᱢᱟᱲᱟᱝ ᱱᱚᱣᱟ ᱫᱟᱨᱮ ᱡᱚᱴᱮᱫᱟ, ᱩᱱᱤ ᱢᱟᱲᱟᱝ ᱮ ᱚᱱᱠᱟ ᱫᱚ ᱵᱟᱝᱟ, ᱦᱟᱯᱮ᱾ ᱱᱩᱭ ᱴᱩᱴᱤ ᱞᱮᱜᱮ᱾ ᱤᱧᱤᱧ ᱴᱩᱴᱤ ᱧᱩᱨᱟ ᱥᱮ ᱵᱟᱝᱟ? ᱢᱟᱥᱮ ᱴᱩᱴᱤ, ᱢᱟᱥᱮ, ᱢᱟᱥᱮ᱾ ᱤᱧ ᱜᱮᱢ ᱵᱟᱡᱟᱧ ᱠᱟᱱᱟ ᱵᱟᱭᱟ᱾ ᱯᱷᱮᱫ ᱮᱱ ᱤᱧ ᱜᱮᱢ ᱵᱟᱡᱟᱧ ᱠᱟᱱᱟ᱾ ᱦᱟᱯᱮ᱾ ᱵᱟᱭ ᱵᱟᱲᱟᱭ, ᱩᱱᱤ ᱵᱟᱭ ᱵᱟᱲᱟᱭᱟ᱾ ᱦᱟᱯᱮ, ᱦᱟᱯᱮ, ᱱᱟᱥᱮᱱᱟᱜ ᱦᱟᱯᱮ᱾ ᱦᱟᱯᱮ, ᱜᱚᱴᱟ ᱮᱛᱠᱟ ᱞᱟᱴᱷᱟ ᱟᱹᱫᱤᱧᱟ ᱤᱧ ᱫᱚ᱾ ᱮᱛᱠᱟ ᱞᱟᱴᱷᱟ ᱟᱫ ᱢᱮᱭᱟ? ᱜᱚᱴᱟ ᱵᱟᱵᱟ ᱛᱤᱧ ᱠᱟᱱ ᱫᱚ᱾ ᱭᱟ, ᱱᱚᱰᱮ ᱫᱚ ᱭᱟ ᱮᱛᱠᱟ ᱞᱟᱴᱷᱟ ᱠᱟᱱᱟ ᱭᱟ᱾ ᱟᱯᱮ ᱦᱚᱸ ᱞᱟᱴᱷᱟ ᱟᱯᱮ ᱛᱚ᱾ ᱤᱧ ᱫᱚ ᱥᱟᱺᱜᱤᱧ ᱠᱟᱱᱟ ᱮᱛᱠᱟ, ᱮᱛᱠᱟ᱾ ᱤᱧ ᱫᱚ ᱜᱚᱴᱟ ᱞᱟᱴᱷᱟ ᱮᱛᱠᱟ, ᱮᱛᱠᱟ ᱥᱟᱺᱜᱤᱧ ᱠᱟᱱᱟ᱾ ᱵᱟᱯᱮ ᱞᱟᱹᱭᱟᱹᱧ ᱠᱟᱱᱟ ᱚᱠᱟᱨᱮ ᱞᱟᱴᱷᱟᱭᱮᱱᱟ, ᱦᱟᱱᱟ ᱦᱟᱸᱰᱮ᱾ ᱚᱱᱮ ᱚᱸᱰᱮ ᱥᱮ᱾ ᱤᱧ ᱫᱚᱧ ᱢᱟᱲᱟᱝ ᱠᱟᱱᱟ, ᱤᱧ ᱢᱟᱲᱟᱝ ᱤᱧ ᱫᱮᱡᱚᱜ ᱞᱟᱜᱟᱜᱼᱟ᱾ ᱵᱟᱭ, ᱵᱟᱭ, ᱟᱢ ᱪᱮᱫ ᱢᱟᱲᱟᱝ ᱮᱢ ᱫᱮᱡᱚᱜᱼᱟ ᱭᱟ? ᱦᱟᱯᱮ, ᱤᱧ ᱴᱩᱴᱤ ᱦᱚᱪᱚᱧ ᱯᱮ, ᱦᱟᱯᱮ᱾ ᱧᱩᱨᱟᱹᱧ ᱦᱟᱸᱜ ᱡᱟᱦᱟᱱ ᱠᱟᱜ ᱯᱮ᱾ ᱢᱟ, ᱟ ᱠᱟᱜᱼᱟ ᱵᱚ᱾ ᱵᱟᱭ ᱧᱩᱨ ᱞᱮᱱ ᱛᱟᱭᱟ ᱡᱟᱹᱭ᱾ ᱟᱪᱪᱷᱟ, ᱦᱟᱯᱮ ᱟᱨ ᱢᱤᱫ, ᱟᱨ ᱢᱤᱫ ᱫᱷᱟᱣ᱾ ᱢᱟ, ᱢᱟ᱾ ᱵᱟᱭ ᱧᱩᱨ ᱞᱮᱱ ᱛᱟᱭᱟ ᱡᱟᱹᱭ᱾ ᱤᱧᱤᱧ ᱴᱩᱴᱤ ᱛᱟᱢᱟ, ᱤᱧ᱾ ᱵᱟᱝᱟ, ᱱᱤᱛᱚᱜ ᱫᱚ ᱫᱮᱡᱚᱜ ᱟᱵᱚ᱾ ᱦᱚᱸ, ᱟᱯᱮ ᱫᱚᱯᱮ ᱜᱤᱫᱽᱨᱟᱹ ᱜᱮᱭᱟ, ᱤᱧ ᱢᱟᱲᱟᱝ ᱫᱮᱡᱚᱜ ᱟᱹᱧ᱾ ᱟᱢ ᱫᱚ ᱚᱠᱟ ᱞᱮᱠᱟᱢ ᱫᱮᱡᱚᱜᱼᱟ? ᱟᱡ ᱮ ᱫᱮᱡ ᱜᱚᱫᱚᱜᱼᱟ᱾ ᱤᱧ ᱢᱟᱲᱟᱝ ᱫᱮᱡᱚᱜ ᱟᱹᱧ᱾ ᱤᱧ᱾ ᱟᱪᱪᱷᱟ, ᱢᱟ ᱟᱢ ᱫᱚ, ᱤᱧ ᱟᱯᱮ, ᱟᱢ ᱫᱚ ᱠᱩᱲᱤ ᱜᱤᱫᱽᱨᱟᱹ ᱠᱟᱱᱟᱢ᱾ ᱟᱹᱵᱤᱱ ᱫᱚ ᱠᱩᱲᱤ ᱜᱤᱫᱽᱨᱟᱹ ᱠᱟᱱᱟ ᱵᱤᱱ᱾ ᱤᱧ ᱢᱟᱲᱟᱝ ᱤᱧ᱾ ᱟᱯᱮ ᱚᱱᱠᱟ ᱫᱚ ᱵᱟᱝ, ᱚᱱᱟ ᱥᱮ No, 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 no. ᱤᱧ ᱱᱚᱰᱮᱱᱟᱜ ᱛᱟᱨᱚᱵ ᱤᱧ ᱧᱩᱨ ᱛᱟᱵᱚᱱᱟ, ᱦᱮᱸ? ᱧᱩᱨᱟᱢ? ᱦᱚᱸ᱾ ᱢᱟᱥᱮ, ᱢᱟᱥᱮ ᱧᱩᱨ ᱢᱮ᱾ ᱤᱧ ᱢᱟᱲᱟᱝ, ᱟᱯᱮ ᱤᱧ ᱫᱚ᱾ ᱟᱞᱚᱯᱮ ᱡᱚᱢ ᱪᱟᱵᱟᱭᱟ, ᱦᱮᱸ? ᱦᱚᱸ᱾ ᱪᱮᱛᱟᱱ ᱨᱮ ᱟᱢ ᱟᱞᱚᱢ ᱚᱱᱮ ᱚᱱᱟ ᱡᱚᱢᱟ᱾ ᱟᱢᱟᱜ ᱵᱚᱦᱚᱜ ᱪᱚᱴ ᱨᱮᱱᱟᱜ ᱚᱱᱟ ᱮᱢᱟᱞᱮᱢ ᱫᱮ᱾ ᱱᱚᱣᱟ, ᱱᱚᱣᱟ᱾ ᱦᱳᱭ, ᱦᱳᱭ᱾ ᱱᱚᱣᱟ ᱯᱮ ᱡᱚᱢᱟ, ᱱᱚᱣᱟ᱾ ᱦᱳᱭ, ᱦᱳᱭ, ᱦᱳᱭ᱾ ᱦᱳᱭ᱾ ᱟᱯᱮ, ᱟᱯᱮ, ᱦᱮᱸ᱾ ᱤᱧ ᱜᱚᱪᱷᱟ ᱨᱤᱧ ᱟᱛᱟᱝ ᱮᱫ ᱛᱟᱵᱚᱱᱟ, ᱦᱮᱸ᱾ ᱟᱯᱮ, ᱦᱮᱸ᱾ ᱟᱯᱮ ᱪᱟᱯᱟᱫ ᱧᱩᱨᱩᱜ, ᱧᱩᱨᱩᱜ ᱜᱮ ᱵᱩᱡᱷᱟᱹᱣᱮᱫ ᱟᱹᱧ᱾ ᱟᱯᱮ, ᱦᱮᱸ᱾ ᱦᱚᱸ᱾ ᱟᱯᱮ᱾ ᱤᱧ ᱥᱮᱱ ᱪᱟᱯᱟᱫ ᱢᱮ, ᱤᱧ ᱥᱮᱱ, ᱤᱧ ᱥᱮᱱ ᱜᱚᱪᱷᱟ ᱤᱧ ᱫᱚ᱾ ᱦᱳᱭ, ᱦᱳᱭ, ᱚᱱᱟ, ᱚᱱᱟ᱾ ᱱᱚᱣᱟ, ᱦᱮᱸ᱾ ᱦᱚᱸ᱾ ᱡᱚᱛᱚ ᱵᱤᱞᱤ ᱟᱠᱟᱱᱟ᱾ ᱫᱮ, ᱱᱚᱰᱮ ᱫᱮ᱾ ᱢᱟ, ᱦᱮᱸ᱾ ᱦᱚᱸ᱾ ᱦᱟᱱᱮ ᱛᱟᱨᱟ᱾ ᱪᱮᱞᱮ ᱟᱨᱦᱚᱸᱧ ᱛᱤᱭᱳᱜᱟ? ᱦᱚᱸ, ᱟᱨᱦᱚᱸ ᱛᱤᱭᱳᱜ᱾ ᱵᱚ ᱡᱚᱢᱟ ᱰᱷᱮᱨ ᱟᱨᱦᱚᱸ ᱵᱚ ᱡᱚᱢᱟ᱾ ᱚᱱᱟ ᱪᱚᱴ ᱨᱮᱱᱟᱜ ᱛᱤᱭᱳᱜ ᱢᱮ, ᱚᱱᱮ ᱚᱱᱛᱮ᱾ ᱚᱱᱟ ᱪᱚᱴ ᱨᱮᱱᱟᱜ ᱠᱚᱧ ᱛᱤᱭᱳᱜᱟ, ᱦᱮᱸ? ᱦᱚᱸ, ᱦᱚᱸ, ᱢᱟ᱾ ᱪᱚᱴ ᱨᱮᱱᱟᱜ ᱤᱧ ᱡᱚᱢᱟ ᱵᱟᱵᱟᱭᱟ᱾ ᱦᱳᱭ, ᱦᱳᱭ᱾ ᱞᱚᱜᱚᱱ, ᱞᱚᱜᱚᱱ, ᱤᱧ ᱫᱚ ᱩᱞᱤ ᱫᱟᱜ ᱠᱚ ᱡᱚᱨᱚᱜ ᱠᱟᱱ ᱛᱤᱧᱟ᱾ ᱞᱚᱜᱚᱱ, ᱞᱚᱜᱚᱱ᱾ ᱠᱟᱛᱮᱱ ᱤᱡ ᱩᱛᱟᱹᱨᱟ ᱵᱟᱵᱟᱭᱟ, ᱦᱮᱸ? ᱞᱚᱜᱚᱱ, ᱞᱚᱜᱚᱱ᱾ ᱚᱱᱟ, ᱮ, ᱮ, ᱮᱭᱟ, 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 ᱮᱭᱟ᱾ Oh, no! ᱠᱟᱹᱭᱞᱩ ᱨᱮ ᱪᱤᱠᱟᱹ? ᱠᱟᱹᱭᱞᱩ ᱪᱤᱠᱟᱹᱭᱮᱱᱟ? ᱤᱧᱟᱜ ᱦᱚᱴᱚᱜ ᱯᱚᱴᱚᱡ ᱮᱱᱟᱭᱟ᱾ ᱦᱮᱸ? ᱤᱧᱟᱜ ᱦᱚᱴᱚᱜ ᱭᱟ, ᱰᱟᱸᱰᱟ ᱭᱟ, ᱧᱩᱨ ᱮᱱᱟᱭᱟ ᱛᱤᱧ᱾ ᱧᱩᱨ ᱮᱱᱟ? ᱪᱚ, ᱩᱱᱤ ᱫᱚ ᱦᱟᱱᱛᱮ ᱵᱚ ᱤᱫᱤᱭᱮᱭᱟ᱾ ᱤᱫᱤᱭᱮᱭᱟ ᱵᱚ᱾ ᱤᱧ ᱫᱚ ᱵᱟᱭ ᱛᱟᱲᱟᱢᱟᱹᱧᱟ᱾ ᱦᱮᱸ, ᱦᱮᱸ᱾ ᱟᱫᱚ ᱭᱟ, ᱤᱧ ᱵᱟᱵᱟ ᱞᱟᱹᱭ ᱯᱮᱭᱟ, ᱤᱧ ᱵᱟᱵᱟ ᱞᱟᱹᱭ ᱯᱮ᱾ ᱦᱟᱯᱮ, ᱞᱟᱹᱭᱟ, ᱭᱟ, ᱞᱟᱹᱭ ᱦᱟᱸᱜ, ᱞᱟᱹᱭᱟ᱾ ᱩᱱᱤ ᱫᱚ ᱜᱚᱡ ᱮᱱᱟ ᱵᱟ᱾ ᱦᱮᱸ? ᱜᱚᱡ ᱮᱱᱟ ᱵᱟ᱾ ᱢᱟᱥᱮ ᱢᱤᱫ ᱫᱷᱟᱣ ᱨᱮ᱾ ᱮ ᱵᱟᱨᱟ, ᱮ ᱵᱟᱨᱟ, ᱱᱩᱭ ᱫᱚ ᱜᱚᱡ ᱮᱱᱟ ᱵᱟ᱾ ᱜᱚᱡ ᱮᱱᱟᱭ ᱪᱮᱫ ᱪᱚᱝ, ᱠᱟᱹᱭᱞᱩ ᱫᱚᱭ ᱜᱚᱡ ᱮᱱᱟᱭ ᱪᱮᱫ ᱪᱚᱝ᱾ ᱵᱩᱡᱷᱟᱹᱣ ᱠᱮᱜᱼᱟ ᱵᱤᱱ? ᱠᱟᱹᱭᱞᱩ ᱫᱚᱭ ᱜᱚᱡ ᱮᱱᱟᱭ, ᱟᱡ ᱵᱟᱵᱟ ᱵᱚᱱ ᱪᱟᱞᱟᱣ ᱠᱟᱛᱮ ᱵᱚᱱ ᱞᱟᱹᱭᱟᱭᱟ, ᱠᱟᱹᱭᱞᱩ ᱫᱚᱭ ᱜᱚᱡ ᱮᱱᱟᱭ, ᱫᱟᱨᱮ ᱠᱷᱚᱱᱮ ᱧᱩᱨ ᱮᱱᱟᱭ᱾ ᱦᱮᱸ? ᱚᱠᱚᱭ ᱵᱚᱱ ᱞᱟᱹᱭᱟᱭᱟ? ᱟᱢ᱾ ᱤᱧ ᱫᱚ ᱵᱟᱝ᱾ ᱟᱢ ᱜᱮ᱾ ᱟᱡ ᱵᱟᱵᱟᱭ ᱨᱟᱹᱜᱤ ᱜᱮᱭᱟ, ᱫᱟᱫᱟᱞᱮ᱾ ᱛᱚᱵᱮ ᱫᱚ ᱟᱡ ᱛᱮᱜᱮ ᱵᱚᱱ ᱞᱟᱹᱭ ᱦᱚᱪᱚᱭᱟ᱾ ᱟᱡ ᱛᱮᱜᱮ ᱵᱚᱱ ᱞᱟᱹᱭ ᱦᱚᱪᱚᱭᱟ᱾ ᱟᱯᱮ ᱠᱟᱹᱭᱞᱩ ᱫᱚᱭ ᱜᱚᱡ ᱮᱱᱟᱭ ᱵᱟ? ᱜᱚᱡ ᱮᱱᱟ᱾ ᱡᱩᱫᱤ ᱯᱮ ᱠᱷᱟ ᱞᱮᱠᱷᱟᱱ ᱫᱚ ᱟᱞᱮ ᱦᱚᱸ 2 ᱠᱤᱞᱳ ᱜᱟᱱ ᱡᱤᱞ ᱞᱮ ᱦᱟᱛᱟᱣᱟ᱾ ᱦᱮᱸ᱾ ᱢᱮᱛᱟᱭᱟᱵᱚᱱ, ᱦᱮᱸ? ᱦᱮᱸ᱾ ᱛᱤᱱᱟᱹᱜ ᱪᱚᱨᱚᱠ ᱵᱩᱡᱷᱟᱹᱜ ᱛᱟᱭᱟ ᱥᱮ ᱟᱹᱲᱤᱥ ᱜᱮ ᱵᱩᱡᱷᱟᱹᱜ ᱛᱟᱭᱟ ᱵᱟᱠᱷᱟᱡ᱾ ᱤᱭᱟᱹ ᱫᱮ, ᱚᱱᱟ ᱛᱟᱨᱚᱢ ᱵᱤᱞᱤ ᱫᱮ, ᱱᱚᱰᱮ ᱵᱚᱱ ᱡᱚᱢ ᱞᱮᱜᱮ᱾ ᱤᱧ ᱴᱷᱮᱱ ᱢᱮᱱᱟᱜᱼᱟ᱾ ᱱᱚᱰᱮ ᱵᱚᱱ ᱡᱚᱢ ᱞᱮᱜᱮ᱾ ᱫᱮ, ᱢᱤᱫ ᱫᱷᱟᱣ᱾ No, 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 no. ᱦᱟᱯᱮ, ᱦᱟᱯᱮ, ᱢᱤᱫᱴᱟᱝ ᱠᱟᱛᱷᱟ ᱟᱸᱡᱚᱢ ᱵᱮᱱ᱾ ᱪᱮᱫ? ᱤᱧ ᱟᱨᱦᱚᱸ ᱡᱚᱢ ᱥᱟᱱᱟᱧ ᱠᱟᱱᱟ ᱛᱟᱨᱚᱵ ᱵᱤᱞᱤ᱾ ᱡᱚᱢᱟᱵᱚᱱ? ᱦᱮᱸ, ᱡᱚᱢᱟᱵᱚᱱ᱾ ᱦᱮᱸ? ᱦᱮᱸ᱾ ᱡᱚᱢᱟᱵᱚᱱ᱾ ᱚᱠᱟ ᱥᱮᱱ ᱵᱚᱱ ᱥᱮᱱᱚᱜᱼᱟ ᱢᱟᱥᱮ? ᱚᱱᱮ ᱚᱱᱛᱮ, ᱚᱱᱮ ᱚᱱᱛᱮ᱾ ᱚᱱᱛᱮ ᱫᱚ ᱵᱟᱝᱟ, ᱱᱚᱛᱮ, ᱱᱚᱛᱮ᱾ ᱚᱱᱛᱮ? ᱦᱳᱭ᱾ ᱦᱮᱸ, ᱪᱟᱞᱟᱜ ᱵᱚᱱ᱾ ᱮ ᱦᱮ, ᱮ ᱦᱮ, ᱩᱱᱤ? ᱪᱤᱞᱤ? ᱩᱱᱤ ᱴᱷᱟᱹᱠᱩᱨ? ᱦᱳᱭ, ᱚᱱᱟ ᱴᱷᱟᱹᱠᱩᱨ᱾ ᱩᱱᱤ ᱴᱷᱟᱹᱠᱩᱨ? ᱴᱷᱟᱹᱠᱩᱨ? ᱮ ᱦᱮ, ᱩᱱᱤ ᱴᱷᱟᱹᱠᱩᱨ?